ᱡᱚᱡᱚᱢ ᱠᱟᱱ ᱜᱮᱭᱟᱭ ᱵᱟᱨ ᱫᱟᱜ᱾ ᱟᱡᱟᱜ ᱡᱚᱴᱟᱣᱤᱡ ᱢᱟ ᱡᱚᱦᱟ ᱡᱚᱠᱷᱚᱱ ᱱᱮᱛᱟᱨ ᱫᱷᱟᱨᱟ ᱢᱟ ᱧᱮᱞ ᱠᱚᱯᱮ, ᱯᱚᱴᱟᱣ ᱠᱚᱜᱮᱭᱟ ᱠᱚ ᱮᱴᱟᱜ ᱠᱚᱲᱟ ᱨᱤᱱ ᱵᱟᱹᱦᱩ᱾ ᱚ ᱢᱟᱰᱟᱢ, ᱪᱮᱫ ᱮᱢ ᱞᱟᱹᱭ ᱠᱮᱭᱟ? ᱵᱟᱵᱟ, ᱪᱮᱫ ᱮᱢ ᱞᱟᱹᱭ ᱠᱮᱭᱟ? ᱢᱟᱥᱮ ᱫᱚᱦᱲᱟ ᱞᱟᱹᱭ ᱢᱮ᱾ ᱟᱨ ᱫᱚᱥᱨᱟᱧ ᱞᱟᱹᱭᱟ᱾ ᱦᱳᱭ, ᱛᱟᱦᱚᱞᱮ ᱢᱟᱥᱮ᱾ ᱟᱸᱡᱚᱢ ᱥᱟᱱᱟᱢ ᱠᱟᱱ ᱜᱮᱭᱟ᱾ ᱞᱟᱡ ᱯᱩᱴᱩᱡᱮᱱ ᱵᱟᱝ ᱢᱚᱪᱟ ᱪᱟᱜᱟᱲᱮ, ᱟᱪᱪᱷᱟ᱾ ᱡᱚᱡᱚᱢ ᱠᱟᱱ ᱜᱮᱭᱟ ᱵᱟᱨ ᱫᱟᱜ ᱛᱩᱞᱩᱡ᱾ ᱟᱪᱪᱷᱟ᱾ ᱞᱟᱡ ᱯᱩᱴᱩᱡᱮᱱ ᱵᱟᱝ ᱢᱚᱪᱟ ᱪᱟᱜᱟᱲᱮ, ᱡᱚᱡᱚᱢ ᱠᱟᱱ ᱜᱮᱭᱟ ᱵᱟᱨ ᱫᱟᱜ ᱛᱩᱞᱩᱡ᱾ ᱟᱡᱟᱜ ᱡᱚᱴᱟᱣᱤᱡ ᱢᱟ ᱡᱚᱦᱟ ᱡᱚᱦᱟᱨᱮ, ᱱᱮᱛᱟᱨ ᱠᱚᱲᱟ ᱢᱟ ᱧᱮᱞ ᱠᱚᱯᱮ ᱯᱚᱴᱟᱣ ᱠᱚᱜᱮᱭᱟ ᱠᱚ ᱮᱴᱟᱜ ᱠᱚᱲᱟ ᱨᱤᱱ ᱵᱟᱹᱦᱩ᱾ ᱥᱩᱫᱷᱩ ᱮᱲᱮ ᱠᱟᱛᱷᱟ᱾ ᱥᱩᱫᱷᱩ ᱮᱲᱮ ᱠᱟᱛᱷᱟ᱾ ᱥᱟᱹᱨᱤ ᱠᱟᱛᱷᱟ᱾ ᱱᱚᱣᱟ ᱥᱩᱫᱷᱩ ᱮᱲᱮ ᱠᱟᱛᱷᱟ᱾ ᱟᱪᱪᱷᱟ, ᱥᱟᱹᱨᱤ ᱜᱮ ᱵᱚᱭᱦᱟ ᱪᱮᱫ ᱟᱵᱚ ᱮᱴᱟᱜ ᱦᱚᱲ ᱨᱮᱱ ᱵᱟᱹᱦᱩ ᱵᱚ ᱯᱚᱴᱟᱣᱮᱫ ᱠᱚᱣᱟ? ᱮᱴᱟᱜ ᱦᱚᱲ ᱨᱮᱱ ᱵᱟᱹᱦᱩ ᱵᱚ ᱯᱚᱴᱟᱣᱮᱫ ᱠᱚᱣᱟ? ᱢᱚᱴᱮ ᱢᱚᱴ ᱵᱟᱝᱟ, ᱥᱩᱫᱷᱩ ᱮᱲᱮ ᱠᱟᱛᱷᱟ᱾ ᱵᱚᱨᱚᱝ ᱤᱧ ᱢᱮᱱᱟ ᱟᱯᱮ ᱜᱮ ᱩᱞᱴᱟᱹ ᱟᱞᱚ ᱯᱮ ᱯᱚᱴᱟᱣᱮᱫ᱾ ᱪᱮᱫᱟᱜ? ᱪᱮᱫ ᱞᱮᱠᱟ? ᱵᱟᱹᱦᱩ ᱠᱩᱲᱤ ᱜᱮ ᱟᱵᱚ ᱩᱞᱴᱟᱹ ᱠᱚ ᱯᱚᱴᱟᱣ, ᱟᱵᱚ ᱫᱚ ᱵᱟᱝᱟ᱾ ᱪᱮᱫᱟᱜ ᱥᱮ ᱥᱤᱝᱜᱟᱯᱩᱨᱤ ᱠᱟᱭᱨᱟ ᱡᱚᱡᱚᱢ ᱥᱤᱵᱤᱞ ᱜᱮ ᱮᱠᱷᱮᱱ ᱪᱮᱛᱟᱱ ᱫᱚ ᱧᱮᱞᱚᱜᱼᱟ ᱵᱮᱨᱮᱞ᱾ ᱟᱪᱪᱷᱟ᱾ ᱥᱤᱝᱜᱟᱯᱩᱨᱤ ᱠᱟᱭᱨᱟ ᱡᱚᱡᱚᱢ ᱥᱤᱵᱤᱞ ᱜᱮ ᱮᱠᱷᱮᱱ ᱪᱮᱛᱟᱱ ᱫᱚ ᱧᱮᱞᱚᱜᱼᱟ ᱵᱮᱨᱮᱞ᱾ ᱱᱟᱦᱟᱜ ᱵᱟᱹᱦᱩ ᱠᱩᱲᱤᱭᱟᱜ ᱨᱚᱲ ᱞᱟᱸᱫᱟ ᱟᱹᱰᱤ ᱥᱤᱵᱤᱞ ᱥᱚᱲᱚᱢ ᱜᱮᱭᱟ᱾ ᱮᱠᱷᱮᱱ ᱫᱚᱦᱚᱭᱮᱫ ᱠᱚᱣᱟ ᱠᱚ ᱰᱚᱵᱚᱞ ᱰᱚᱵᱚᱞ ᱦᱮᱨᱮᱞ᱾ ᱥᱩᱫᱷᱩ ᱮᱲᱮ ᱠᱟᱛᱷᱟ᱾ ᱱᱚᱣᱟ ᱠᱚᱫᱚ ᱡᱷᱚᱛᱚ ᱮᱲᱮ ᱠᱟᱛᱷᱟ᱾ ᱟᱪᱪᱷᱟ, ᱥᱟᱹᱨᱤ ᱠᱟᱛᱷᱟ ᱞᱟᱹᱭ ᱢᱮ ᱢᱟᱥᱴᱟᱨ, ᱟᱵᱚ ᱪᱮᱫ ᱰᱚᱵᱚᱞ ᱰᱚᱵᱚᱞ ᱦᱮᱨᱮᱞ ᱠᱚ ᱫᱚᱦᱚᱭᱮᱫ ᱠᱚᱣᱟ ᱠᱤ? ᱫᱚᱦᱚᱭᱮᱫ ᱠᱚᱣᱟ ᱯᱮ᱾ ᱵᱟᱝᱟ᱾ ᱟᱪᱪᱷᱟ, ᱱᱚᱛᱮ ᱟᱸᱡᱚᱢ ᱯᱮ᱾ ᱤᱧᱤᱧ ᱢᱮᱱᱟ, ᱡᱩᱫᱤ ᱵᱟᱵᱚ ᱫᱚᱦᱚ ᱠᱚᱣᱟ, ᱛᱚᱵᱮ ᱵᱚ ᱫᱚᱦᱚ ᱠᱚᱣᱟ᱾ ᱪᱮᱫᱟᱜ ᱥᱮ ᱟᱵᱚ ᱡᱩᱫᱤ ᱚᱲᱟᱜ ᱨᱮ ᱮᱨᱟ ᱛᱟᱦᱮᱱ ᱛᱩᱞᱩᱡ ᱮᱨᱟ ᱜᱮ ᱚᱵᱷᱟᱵ ᱠᱟᱱᱟ, ᱟᱵᱚ ᱪᱮᱫᱟᱜ ᱵᱟᱵᱚ ᱫᱟᱲᱮᱭᱟᱜᱼᱟ? ᱫᱚᱦᱚ ᱠᱚᱣᱟ ᱵᱚᱱ ᱥᱮ᱾ ᱟᱪᱪᱷᱟ᱾ ᱟᱪᱪᱷᱟ, ᱟᱪᱪᱷᱟ, ᱞᱟᱹᱭ ᱢᱮᱥᱮ, ᱟᱯᱮ ᱢᱟ ᱚᱲᱟᱜ ᱨᱮ ᱢᱮᱱᱟᱜ ᱠᱚ ᱛᱟᱯᱮ ᱮᱨᱟ, ᱟᱨ ᱯᱮ ᱮᱨᱟ ᱦᱚᱯᱚᱱ ᱠᱟᱱᱟ᱾ ᱟᱪᱪᱷᱟ, ᱞᱟᱹᱭ ᱢᱮᱥᱮ, ᱟᱯᱮ ᱠᱚᱲᱟ ᱦᱚᱯᱚᱱ ᱫᱚ ᱪᱮᱫᱟᱜ ᱯᱮ ᱵᱟᱨ ᱯᱮ ᱮᱨᱟᱜᱼᱟ? ᱟᱹᱰᱤ ᱠᱟᱭᱫᱟ ᱠᱟᱛᱷᱟ ᱫᱚ᱾ ᱟᱪᱪᱷᱟ, ᱚᱠᱚᱭ ᱵᱚᱭᱦᱟ ᱯᱮ ᱞᱟᱹᱭ ᱫᱟᱲᱮᱭᱟᱜᱼᱟ ᱪᱮᱫᱟᱜ ᱵᱚ ᱵᱟᱨ ᱯᱮ ᱮᱨᱟ? ᱢᱟᱥᱮ ᱛᱤᱛᱩᱞ ᱯᱮ, ᱛᱤᱱᱟᱹᱜ ᱯᱮ ᱵᱟᱨ ᱯᱮ ᱮᱨᱟ ᱠᱟᱱᱟ? ᱵᱟᱯᱮ ᱵᱟᱨ ᱯᱮ ᱮᱨᱟ ᱠᱟᱱᱟ? ᱡᱚᱛᱚ ᱦᱚᱲ ᱢᱮᱱᱟᱜ᱾ ᱚᱠᱚᱭ ᱠᱚᱯᱮ ᱵᱟᱨ ᱯᱮ ᱮᱨᱟ ᱠᱟᱱᱟ, ᱢᱟ ᱛᱤ ᱛᱩᱞ ᱛᱟᱵᱚᱱ ᱯᱮ᱾ ᱟᱪᱪᱷᱟ, ᱟᱪᱪᱷᱟ, ᱦᱳᱭ, ᱴᱷᱤᱠ ᱜᱮᱭᱟ᱾ ᱪᱮᱫᱟᱜ ᱵᱚ ᱵᱟᱨ ᱯᱮ ᱮᱨᱟ, ᱟᱹᱞᱤᱧ ᱞᱤᱧ ᱞᱟᱹᱭᱟ, ᱟᱸᱡᱚᱢ ᱢᱟ᱾ ᱟᱞᱮ ᱠᱚᱲᱟ ᱦᱚᱯᱚᱱᱟᱜ ᱫᱚ ᱟᱹᱰᱤ ᱜᱟᱱ ᱩᱭᱦᱟᱹᱨ ᱢᱮᱱᱟᱜᱼᱟ᱾ ᱟᱪᱪᱷᱟ᱾ ᱡᱟᱦᱟᱸ ᱞᱮᱠᱟ ᱩᱛᱩ ᱵᱩᱞᱩᱝ ᱟᱹᱣᱨᱤ ᱪᱟᱵᱟ ᱞᱮ, ᱩᱛᱩ ᱵᱩᱞᱩᱝ ᱞᱮ ᱠᱤᱨᱤᱧ ᱟᱹᱜᱩᱭᱟ᱾ ᱪᱟᱣᱞᱮ ᱟᱹᱣᱨᱤ ᱪᱟᱵᱟ ᱞᱮ, ᱪᱟᱣᱞᱮ ᱠᱤᱨᱤᱧ ᱟᱹᱜᱩᱭᱟ᱾ ᱟᱪᱪᱷᱟ᱾ ᱟᱨ ᱞᱩᱜᱽᱲᱤ ᱞᱟᱯᱚ ᱟᱹᱣᱨᱤ ᱪᱤᱨᱟᱹ ᱢᱟᱲᱟᱝ ᱞᱩᱜᱽᱲᱤ ᱞᱟᱯᱚ ᱞᱮ ᱠᱤᱨᱤᱧ ᱟᱹᱜᱩᱭᱟ᱾ ᱟᱨ ᱴᱷᱤᱠ ᱚᱱᱠᱟ ᱜᱮ ᱮᱨᱟ ᱦᱚᱸ ᱟᱹᱣᱨᱤ ᱟᱹᱫᱷᱩᱨᱚᱜ ᱢᱟᱲᱟᱝ ᱨᱮ ᱟᱨ ᱢᱤᱫᱴᱟᱝ ᱮᱨᱟ ᱞᱮ ᱟᱹᱜᱩ ᱡᱚᱝᱟ᱾ ᱵᱟᱦ, ᱵᱟᱦ, ᱵᱟᱦ᱾ ᱛᱟᱨ ᱢᱟᱱᱮ ᱟᱹᱰᱤ ᱞᱟᱵᱷ ᱨᱮ ᱢᱮᱱᱟᱜ ᱯᱮᱭᱟ? ᱞᱟᱵᱷ ᱢᱟᱱᱮ ᱯᱩᱨᱟᱹ ᱯᱩᱨᱤ ᱞᱟᱵᱷ᱾ ᱟᱪᱪᱷᱟ, ᱢᱤᱫ ᱫᱷᱟᱣ ᱜᱟᱱ ᱯᱮ ᱵᱷᱟᱹᱵᱤ ᱠᱮᱫᱟ ᱵᱟᱨᱭᱟ ᱵᱟᱯᱞᱟ ᱠᱟᱛᱮ ᱛᱤᱱᱟᱹᱜ ᱯᱮ ᱞᱟᱵᱷᱚᱜ ᱠᱟᱱᱟ? ᱟᱨ ᱫᱤᱱᱟᱹᱢ ᱯᱮ ᱠᱷᱮᱛᱤᱜ ᱠᱟᱱᱟ? ᱟᱨᱮ, ᱵᱟᱨᱭᱟ ᱵᱟᱯᱞᱟ ᱞᱮᱠᱷᱟᱱ ᱟᱹᱰᱤ ᱜᱟᱱ ᱞᱟᱵᱷ᱾ ᱪᱮᱫᱟᱜ ᱥᱮ ᱢᱤᱫ ᱦᱚᱲ ᱱᱚᱣᱟ ᱛᱷᱚᱛᱱᱟ ᱨᱮ ᱠᱷᱟᱱ ᱟᱨ ᱢᱤᱫ ᱦᱚᱲ ᱱᱟᱣᱟ ᱛᱷᱚᱛᱱᱟ ᱨᱮ᱾ ᱳ ᱦᱚ ᱦᱚ ᱨᱮ, ᱳ, ᱮᱴᱟᱜ ᱜᱮᱢ ᱵᱩᱡᱷᱟᱹᱣᱟ᱾ ᱢᱮᱱᱠᱷᱟᱱ ᱱᱚᱣᱟ ᱫᱚ ᱟᱹᱰᱤ ᱵᱟᱹᱲᱤᱡ ᱯᱮ ᱠᱟᱹᱢᱤ ᱠᱟᱱᱟ᱾ ᱪᱮᱫ ᱞᱮᱠᱟ ᱨᱮ? ᱪᱮᱫᱟᱜ ᱥᱮ ᱟᱞᱮ ᱠᱩᱲᱤ ᱦᱚᱯᱚᱱ ᱦᱚᱸ ᱩᱱᱟᱹᱜ ᱠᱚᱢᱡᱩᱨᱤ ᱫᱚ ᱟᱞᱚ ᱯᱮ ᱢᱚᱱᱮ ᱞᱮᱭᱟ᱾ ᱟᱪᱪᱷᱟ᱾ ᱤᱪᱪᱷᱟᱹᱭᱟᱞᱮ ᱢᱮᱱᱠᱷᱟᱱ ᱪᱟᱥᱵᱟᱥ ᱫᱤᱱ ᱨᱮ ᱱᱤᱡᱮᱨᱤᱱ ᱚᱨ ᱟᱨᱟᱬ ᱠᱚ ᱵᱟᱠᱚ ᱜᱟᱱᱚᱜ ᱠᱷᱟᱱ ᱵᱷᱟᱲᱟ ᱴᱨᱟᱠᱴᱟᱨ ᱟᱹᱜᱩ ᱠᱟᱛᱮ ᱦᱚᱸ ᱪᱟᱥ ᱫᱚᱞᱮ ᱨᱟᱠᱟᱵ ᱮᱫᱟ᱾ ᱮ ᱵᱟᱵᱟ᱾ ᱚᱱᱟᱛᱮ ᱦᱩᱸᱥᱤᱭᱟᱹᱨ, ᱵᱟᱹᱫᱽ ᱵᱟᱹᱭᱦᱟᱹᱲ ᱯᱩᱲᱤᱭᱟᱹ ᱛᱟᱦᱮᱸ ᱠᱷᱟᱱ ᱡᱷᱚᱛᱚ ᱟᱯᱮᱭᱟᱜ, ᱮᱴᱟᱜ ᱦᱚᱲ ᱨᱮᱱ ᱠᱟᱰᱟ ᱰᱟᱹᱝᱨᱤ ᱠᱚ ᱠᱟᱥᱟ ᱵᱟᱲᱮ ᱪᱟᱵᱟᱭ ᱛᱟᱯᱮᱭᱟ᱾ ᱮ ᱦᱮ, ᱱᱚᱣᱟ ᱢᱟ ᱥᱟᱹᱨᱤ ᱠᱟᱛᱷᱟ ᱜᱮ ᱛᱚ᱾ ᱵᱟᱹᱫᱽ ᱵᱟᱹᱭᱦᱟᱹᱲ ᱰᱷᱮᱨ ᱞᱮᱱᱠᱷᱟᱱ ᱵᱷᱟᱹᱭ ᱯᱩᱲᱤᱭᱟᱹ ᱛᱟᱦᱮᱱ ᱜᱮᱭᱟ, ᱪᱟᱥ ᱫᱚ ᱚᱱᱠᱟ ᱜᱮ ᱰᱷᱤᱞᱟᱹᱜ ᱜᱮᱭᱟ᱾ ᱦᱩᱸᱥᱤᱭᱟᱹᱨ, ᱮᱴᱟᱜ ᱦᱚᱲ ᱨᱮᱱ ᱠᱟᱰᱟ ᱰᱟᱹᱝᱨᱤ ᱠᱚ ᱠᱟᱥᱟ ᱵᱟᱲᱮ ᱪᱟᱵᱟᱭ ᱛᱟᱵᱚ ᱜᱮᱭᱟ᱾ ᱟᱪᱪᱷᱟ, ᱴᱷᱤᱠ ᱜᱮᱭᱟ, ᱱᱚᱣᱟ ᱠᱟᱛᱷᱟ ᱵᱚ ᱵᱟᱛᱟᱣᱟ, ᱦᱩᱰᱤᱧ ᱚᱲᱟᱜ ᱵᱚ ᱵᱮᱱᱟᱣᱟ, ᱜᱷᱟᱨᱚᱸᱡᱽ ᱵᱟᱵᱚ ᱥᱮᱬᱟᱭᱟ᱾ ᱠᱟᱛᱷᱟ ᱨᱮᱠᱚ ᱢᱮᱱᱟ ᱯᱟᱨᱟ, ᱦᱩᱰᱤᱧ ᱚᱲᱟᱜ ᱜᱮ ᱥᱩᱠ ᱥᱚᱝᱥᱟᱨ, ᱵᱮᱱᱟᱣ ᱡᱚᱝᱟ ᱵᱚ ᱦᱚᱲ ᱚᱝᱥᱟᱨ᱾ ᱦᱩᱰᱤᱧ ᱚᱲᱟᱜ ᱜᱮ ᱥᱩᱠ ᱥᱚᱝᱥᱟᱨ, ᱵᱮᱱᱟᱣ ᱡᱚᱝᱟ ᱵᱚ ᱡᱷᱚᱛᱚ ᱦᱚᱲ ᱚᱝᱥᱟᱨ᱾ ᱱᱚᱣᱟ ᱠᱟᱛᱷᱟ ᱵᱚ ᱫᱚᱦᱚᱭᱟ, ᱟᱢᱟᱜ ᱠᱟᱛᱷᱟ ᱢᱟᱱᱛᱟᱨ, ᱡᱩᱜᱮ ᱡᱩᱜᱮ ᱛᱟᱦᱮᱱᱟ ᱱᱚᱣᱟ ᱠᱟᱛᱷᱟ ᱜᱟᱱᱛᱟᱨ᱾ ᱥᱟᱹᱨᱤ᱾ ᱥᱟᱹᱨᱤ ᱵᱟᱝ ᱫᱚ ᱪᱮᱫ ᱠᱷᱟᱹᱞᱤ? ᱛᱚᱵᱮ ᱧᱮᱧᱮᱞ ᱯᱮ ᱦᱚᱲ, ᱱᱚᱣᱟ ᱠᱩᱥᱤ ᱨᱟᱹᱥᱠᱟᱹ ᱨᱮ ᱟᱨ ᱢᱤᱫᱴᱟᱝ ᱥᱮᱨᱮᱧ ᱞᱤᱧ ᱟᱹᱜᱩᱭᱮᱫᱼᱟ᱾ ᱱᱚᱣᱟ ᱥᱮᱨᱮᱧ ᱟᱹᱜᱩ ᱠᱟᱛᱮ ᱜᱮ ᱦᱤᱡᱩᱜ ᱠᱟᱱᱟ ᱟᱞᱮ ᱱᱤᱭᱩ ᱡᱟᱨᱯᱟ ᱨᱮᱱ ᱥᱮᱨᱮᱧ ᱥᱤᱠᱟᱹᱨᱤᱭᱟᱹ ᱫᱟᱫᱟ ᱠᱟᱵᱨᱟᱡᱽ ᱦᱮᱢᱵᱨᱚᱢ ᱥᱟᱶ ᱢᱟᱹᱭ ᱥᱩᱠᱟᱱᱛᱤ᱾ ᱥᱮᱨᱮᱧ ᱨᱮᱭᱟᱜ ᱨᱟᱹᱲ ᱫᱚ ᱦᱩᱭᱩᱜ ᱠᱟᱱᱟ, ᱤᱧᱟᱹᱜ ᱢᱚᱱᱮ ᱦᱚᱸ ᱟᱢ ᱨᱮ, ᱟᱢᱟᱜ ᱢᱚᱱᱮ ᱦᱚᱸ ᱤᱧ ᱨᱮ᱾ ᱤᱧᱟᱹᱜ ᱢᱚᱱᱮ ᱦᱚᱸ ᱟᱢ ᱨᱮ, ᱟᱢᱟᱜ ᱢᱚᱱᱮ ᱦᱚᱸ ᱤᱧ ᱨᱮ᱾